ᱪᱮᱫ ᱦᱚᱸ ᱵᱟᱝ ᱯᱟᱲᱟᱣ ᱞᱮᱱᱟ, ᱧᱮᱞ ᱫᱟᱲᱮᱭᱟᱜ ᱠᱟᱱᱟ ᱯᱮ᱾ ᱯᱟᱭᱱᱟᱯᱚᱞ᱾ ᱵᱩᱞᱟᱹᱭ ᱫᱚ ᱞᱟᱹᱭ ᱢᱮᱥᱮ ᱵᱟᱝ᱾ ᱯᱷᱟᱭᱱᱟᱞᱤ ᱧᱮᱞ ᱫᱟᱲᱮᱭᱟᱜ ᱠᱟᱱᱟ ᱯᱮ, ᱡᱩᱥ ᱵᱮᱱᱟᱣ ᱠᱟᱛᱮ ᱰᱮᱠᱳᱨᱮᱥᱚᱱ ᱠᱚ ᱠᱚᱨᱟᱣ ᱦᱩᱭ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱯᱟᱭᱱᱟᱯᱚᱞ ᱡᱩᱥ᱾ ᱯᱷᱨᱮᱱᱰᱥ, ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱰᱮᱠᱳᱨᱮᱥᱚᱱ ᱠᱚᱨᱟᱣ ᱦᱩᱭ ᱟᱠᱟᱱᱟ ᱱᱚᱣᱟ ᱯᱟᱭᱱᱟᱯᱚᱞ ᱨᱮᱱᱟᱜ᱾ ᱟᱨ ᱦᱮᱞᱳ, ᱡᱚᱛᱚ ᱠᱚᱜᱮ ᱡᱚᱦᱟᱨ᱾ ᱟᱨ ᱢᱤᱫ ᱫᱷᱟᱣ ᱟᱹᱞᱤᱧᱟᱜ ᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 15 ᱡᱩᱱ ᱠᱟᱱᱟ ᱟᱨ ᱛᱮᱦᱮᱧ ᱫᱚ ᱥᱚᱱᱤᱵᱟᱨ ᱠᱟᱱᱟ ᱱᱟᱦᱟᱜ᱾ ᱟᱨ ᱦᱚᱞᱟ ᱟᱞᱮ ᱫᱚ ᱯᱟᱨᱟᱵᱽ ᱮᱱᱟᱞᱮ, ᱨᱚᱡᱚ ᱯᱟᱨᱟᱵᱽ, ᱟᱨ ᱛᱮᱦᱮᱧ ᱫᱚ ᱱᱟᱦᱟᱜ ᱫᱚᱥᱟᱨ ᱦᱤᱞᱳᱜ ᱠᱟᱱᱟ᱾ ᱛᱚ ᱡᱟᱦᱟᱸ ᱜᱮ ᱥᱟᱨᱮᱡ ᱞᱮᱱᱟ ᱞᱮᱴᱚ ᱯᱤᱴᱷᱟᱹ ᱠᱚ, ᱚᱱᱟ ᱠᱚᱞᱮ ᱡᱚᱢ ᱠᱮᱜᱼᱟ᱾ ᱟᱨ ᱱᱤᱛᱚᱜ ᱱᱟᱦᱟᱜ ᱮᱠᱪᱩᱭᱮᱞᱤ ᱟᱞᱮᱭᱟᱜ ᱵᱟᱲᱜᱮ ᱨᱮᱜᱮ ᱟᱹᱰᱤ ᱜᱟᱱ, ᱟᱹᱰᱤ ᱜᱟᱱ, ᱢᱟᱱᱮ ᱟᱹᱰᱤ ᱜᱟᱱ ᱫᱚ ᱵᱟᱝ, ᱵᱟᱨᱭᱟ ᱡᱚ ᱟᱠᱟᱱᱟ ᱯᱟᱭᱱᱟᱯᱚᱞ᱾ ᱛᱚ ᱚᱱᱟ ᱯᱩᱨᱟᱹ ᱵᱤᱞᱤ ᱪᱟᱵᱟ ᱟᱠᱟᱱᱟ ᱱᱟᱦᱟᱜ᱾ ᱛᱚ ᱚᱱᱟᱜᱮ ᱱᱟᱦᱟᱜ ᱟᱹᱜᱩ ᱞᱤᱧ ᱪᱟᱞᱟᱜ ᱠᱟᱱᱟ ᱦᱟᱥᱵᱮᱱᱰ ᱥᱟᱞᱟᱜ᱾ ᱟᱨ ᱦᱟᱥᱵᱮᱱᱰ ᱛᱟᱹᱠᱤᱱ ᱠᱤᱱ ᱟᱹᱜᱩ ᱞᱮᱫ ᱛᱟᱦᱮᱸᱫ ᱵᱷᱩᱵᱽᱱᱮᱥᱚᱨ ᱠᱷᱚᱱᱟᱜ, ᱟᱹᱰᱤ ᱡᱚᱴᱟᱣ ᱜᱮ ᱮᱢᱟᱫ ᱞᱮᱭᱟ ᱛᱟᱦᱮᱸᱫ ᱱᱚᱣᱟ ᱫᱚ᱾ ᱛᱚ ᱟᱹᱜᱩ ᱞᱮᱫᱼᱟ ᱞᱮ ᱟᱨ ᱱᱚᱰᱮ ᱞᱮ ᱨᱚᱦᱚᱭ ᱟᱠᱟᱫᱼᱟ ᱨᱟᱭᱨᱚᱝᱯᱩᱨ᱾ ᱱᱚᱣᱟ 3 ᱵᱚᱨᱥᱚ ᱜᱟᱱ ᱦᱩᱭᱱᱟ ᱯᱟᱞᱮ ᱫᱚ, ᱟᱨ ᱱᱤᱭᱟᱹ ᱡᱮᱠᱷᱟ ᱮᱱᱟᱝ ᱯᱷᱟᱥᱴ ᱴᱟᱭᱤᱢ ᱡᱚ ᱟᱠᱟᱱᱟ᱾ ᱛᱚ ᱴᱮᱥᱴ ᱴᱨᱟᱭ ᱟᱵᱚᱱ ᱱᱟᱦᱟᱜ, ᱢᱟᱱᱮ ᱴᱮᱥᱴ ᱟᱞᱮ ᱪᱮᱫ ᱞᱮᱠᱟ ᱵᱩᱡᱷᱟᱹᱜ ᱠᱟᱱᱟ, ᱦᱮᱲᱮᱢ ᱜᱮᱭᱟ ᱪᱮ ᱡᱚᱡᱚ ᱜᱮᱭᱟ᱾ ᱛᱚ ᱟᱯᱮ ᱠᱚᱧ ᱞᱟᱹᱭ ᱟᱯᱮᱭᱟ ᱱᱟᱦᱟᱜ᱾ ᱟᱨ ᱫᱮᱠᱷᱟᱣ ᱟᱯᱮᱭᱟ ᱫᱮᱞᱟ ᱚᱠᱟᱨᱮ ᱢᱮᱱᱟᱜᱼᱟ ᱛᱟᱞᱮ ᱟᱞᱮᱭᱟᱜ ᱯᱟᱭᱱᱟᱯᱚᱞ ᱫᱟᱨᱮ᱾ ᱛᱚ ᱟᱹᱰᱤ ᱥᱚᱠᱛᱚ ᱥᱤᱛᱩᱝ ᱠᱟᱱᱟ ᱟᱨ ᱟᱞᱮ ᱥᱮᱫ ᱫᱚ ᱯᱩᱨᱟᱹ ᱧᱮᱞ ᱫᱟᱲᱮᱭᱟᱜ ᱠᱟᱱᱟ ᱯᱮ, ᱱᱤᱛᱚᱝ 10ᱴᱟ ᱜᱮ ᱵᱟᱡᱟᱣ ᱠᱟᱱᱟ ᱟᱨ ᱩᱱᱟᱹᱜ ᱥᱤᱛᱩᱝ᱾ ᱢᱟᱭ ᱜᱚᱰ, ᱥᱟᱹᱨᱤ ᱜᱮ᱾ ᱡᱚᱛᱟ ᱛᱤᱧ ᱩᱱᱟᱹᱜ ᱞᱚᱞᱚ ᱞᱮᱱᱟ ᱛᱟᱦᱮᱸ ᱠᱚᱜᱼᱟ᱾ ᱛᱮᱦᱮᱧ ᱫᱚ ᱠᱟᱹᱴᱤᱡ ᱱᱚᱣᱟ ᱫᱟᱨᱮ ᱛᱟᱞᱮ ᱴᱷᱩᱴᱜᱩᱫ ᱫᱷᱟᱨᱟ ᱜᱮ ᱧᱮᱞᱚᱜ ᱠᱟᱱᱟ᱾ ᱦᱚᱞᱟ ᱞᱮ ᱥᱤᱫ ᱟᱠᱟᱫᱼᱟ ᱪᱮ ᱱᱚᱣᱟ ᱨᱮᱱᱟᱜ ᱥᱟᱠᱟᱢ ᱞᱮ ᱦᱮᱴᱮᱡ ᱟᱠᱟᱫᱼᱟ, ᱟᱨ ᱚᱱᱟ ᱠᱷᱟᱹᱛᱤᱨ ᱠᱟᱹᱴᱤᱡ ᱠᱚᱢ ᱫᱷᱟᱨᱟ ᱜᱮ ᱧᱮᱞᱚᱜ ᱠᱟᱱᱟ ᱥᱟᱠᱟᱢ ᱛᱟᱞᱮ᱾ ᱮᱠᱪᱩᱭᱮᱞᱤ ᱤᱭᱟᱹ ᱵᱟᱞᱮ ᱦᱩᱭ ᱞᱟᱜᱼᱟ ᱯᱤᱴᱷᱟᱹ ᱡᱚᱠᱷᱟ ᱚᱱᱟ ᱯᱟᱛᱲᱟ, ᱛᱚ ᱱᱚᱰᱮ ᱠᱷᱚᱱ ᱤᱫᱤ ᱠᱮᱜᱼᱟ ᱞᱮ᱾ ᱟᱨ ᱫᱮᱞᱟᱧ ᱫᱮᱠᱷᱟᱣ ᱟᱯᱮᱭᱟ ᱟᱞᱮᱭᱟᱜ ᱯᱟᱭᱱᱟᱯᱚᱞ᱾ ᱱᱚᱜᱼᱚᱭ ᱯᱟᱨᱚ ᱧᱮᱞ ᱫᱟᱲᱮᱭᱟᱜ ᱠᱟᱱᱟ ᱯᱮ ᱛᱷᱟᱹᱨᱤ ᱟᱨ ᱛᱚ ᱜᱟᱛᱮ ᱠᱚ ᱧᱮᱞ ᱫᱟᱲᱮᱭᱟᱜ ᱠᱟᱱᱟ ᱯᱮ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱚᱨᱟ ᱛᱷᱟᱹᱨᱤ ᱟᱨ ᱱᱚᱣᱟ ᱪᱷᱩᱨᱤ ᱥᱟᱵ ᱠᱟᱛᱮ ᱞᱤᱧ ᱦᱮᱡ ᱟᱠᱟᱱᱟ᱾ ᱛᱚ ᱱᱚᱣᱟ ᱨᱮ ᱱᱟᱦᱟᱜ ᱞᱤᱧ ᱫᱚᱦᱚᱭᱟ ᱱᱤᱛᱚᱝ ᱱᱚᱣᱟ ᱯᱟᱭᱱᱟᱯᱩᱞ᱾ ᱛᱚ ᱱᱚᱜᱼᱚᱭ ᱱᱚᱰᱮ ᱧᱮᱞ ᱫᱟᱲᱮᱭᱟᱜ ᱠᱟᱱᱟ ᱯᱮ, ᱯᱟᱭᱱᱟᱯᱩᱞ ᱢᱮᱱᱟᱜᱼᱟ᱾ ᱱᱚᱜᱼᱚᱭ ᱱᱚᱰᱮ ᱢᱤᱫᱴᱟᱝ ᱢᱮᱱᱟᱜᱼᱟ ᱯᱟᱭᱱᱟᱯᱩᱞ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱟᱨ ᱥᱟᱥᱟᱝ ᱜᱮ ᱧᱮᱞᱚᱜ ᱠᱟᱱᱟ, ᱯᱩᱨᱟᱹ ᱵᱤᱞᱤ ᱪᱟᱵᱟ ᱟᱠᱟᱱᱟ᱾ ᱟᱨ ᱱᱩᱜᱼᱩᱭ ᱱᱚᱰᱮ ᱢᱤᱫᱴᱟᱝ ᱡᱚ ᱟᱠᱟᱱᱟ᱾ ᱛᱚ ᱛᱮᱦᱮᱧ ᱫᱚ ᱯᱟᱭᱱᱟᱯᱩᱞ ᱡᱩᱥ ᱧᱩ ᱦᱩᱭᱩᱜᱼᱟ᱾ ᱧᱮᱞ ᱯᱮ᱾ ᱛᱚ ᱱᱚᱣᱟ ᱪᱷᱩᱨᱤ ᱛᱮ ᱠᱚ ᱜᱮᱫ, ᱟᱞᱮ ᱢᱟ ᱵᱟᱞᱮ ᱴᱨᱟᱭ ᱟᱠᱟᱫ ᱪᱮᱫ ᱞᱮᱠᱟ ᱠᱚ ᱜᱮᱫᱟ ᱱᱚᱣᱟ ᱫᱚ᱾ ᱦᱟᱸᱰᱮ ᱢᱩᱪᱟᱹᱫ ᱥᱮᱫ ᱠᱷᱚᱱ ᱪᱮ ᱱᱚᱰᱮ ᱠᱷᱚᱱᱟᱜ, ᱤᱧ ᱱᱚᱰᱮ ᱠᱷᱚᱱ ᱪᱮ? ᱥᱤᱛᱩᱝ ᱢᱟ ᱥᱤᱛᱩᱝ, ᱥᱚᱠᱛᱚ ᱥᱤᱛᱩᱝ ᱠᱟᱱᱟ᱾ ᱛᱚ ᱱᱚᱜᱼᱚ ᱱᱚᱰᱮ, ᱳ, ᱟᱡ ᱛᱮᱜᱮ ᱨᱟᱹᱯᱩᱫ ᱮᱱᱟ, ᱟᱡ ᱛᱮᱜᱮ ᱨᱟᱹᱯᱩᱫ ᱮᱱᱟ ᱱᱚᱣᱟ ᱫᱚ᱾ ᱜᱮᱫ ᱦᱚᱸ ᱵᱟᱝ ᱯᱟᱲᱟᱣ ᱞᱮᱱᱟ, ᱧᱮᱞ ᱫᱟᱲᱮᱭᱟᱜ ᱠᱟᱱᱟ ᱯᱮ, ᱯᱟᱭᱱᱟᱯᱩᱞ᱾ ᱵᱩᱞᱟᱹᱭ ᱫᱮᱞᱮ ᱥᱮ ᱵᱟᱦᱨᱤ ᱫᱟ᱾ ᱟᱡ ᱛᱮᱜᱮ ᱮᱱᱟ ᱨᱮ, ᱱᱚᱣᱟ ᱫᱚ ᱜᱮᱫ ᱦᱚᱸ ᱵᱟᱭ ᱯᱟᱲᱟᱣ ᱞᱮᱱᱟ, ᱟᱡ ᱛᱮᱜᱮ ᱧᱩᱨ ᱮᱱᱟ᱾ ᱛᱚ ᱛᱤᱱᱟᱹᱜ ᱢᱟᱱᱮ ᱯᱩᱨᱟᱹ ᱢᱟᱱᱮ ᱭᱟᱢᱤ ᱭᱟᱢᱤ ᱧᱮᱞᱚᱜ ᱠᱟᱱᱟ, ᱛᱤᱱᱟᱹᱜ ᱪᱚᱝ ᱥᱤᱵᱤᱞᱟ ᱱᱟᱦᱟᱜ᱾ ᱛᱚ ᱛᱚᱵᱮ ᱫᱚ ᱱᱚᱣᱟ ᱨᱮᱫᱚ ᱤᱭᱟᱹ ᱪᱷᱩᱨᱤ ᱫᱚ ᱵᱟᱵᱚᱱ ᱤᱭᱩᱡᱟ, ᱱᱚᱝᱠᱟ ᱜᱮ ᱤᱭᱟᱹᱜ ᱠᱟᱱᱟ ᱟᱡ ᱛᱮᱜᱮ᱾ ᱟᱨ ᱱᱚᱣᱟ ᱫᱚ ᱧᱮᱞ ᱫᱟᱲᱮᱭᱟᱜ ᱠᱟᱱᱟ ᱯᱮ, ᱱᱚᱣᱟ ᱪᱮᱫ ᱵᱟᱦᱟ ᱞᱟᱴᱟ? ᱯᱟᱱᱢᱩᱦᱨᱤ᱾ ᱪᱮᱫ ᱠᱟᱱᱟ? ᱯᱟᱱᱢᱩᱦᱨᱤ? ᱥᱟᱹᱨᱤ ᱜᱮ? ᱵᱟᱲᱟᱭᱟᱢ? ᱳ, ᱣᱟᱣ᱾ ᱜᱟᱛᱮ ᱠᱚ, ᱯᱷᱟᱭᱱᱟᱞᱤ ᱵᱟᱱᱟᱨ ᱱᱤᱛᱚᱝ ᱚᱪᱚᱜ ᱦᱩᱭ ᱠᱮᱜᱼᱟ ᱞᱤᱧ, ᱜᱚᱫ ᱦᱩᱭ ᱠᱮᱜᱼᱟ ᱞᱤᱧ᱾ ᱟᱨ ᱱᱚᱣᱟ ᱫᱚ ᱱᱩᱭ ᱞᱮᱠᱟ ᱫᱚ ᱯᱩᱨᱟᱹ ᱫᱚ ᱵᱟᱭ ᱭᱮᱞᱳ ᱟᱠᱟᱱᱟ, ᱱᱚᱜᱼᱚᱭ ᱱᱚᱛᱮ ᱠᱟᱹᱴᱤᱡ ᱠᱟᱹᱴᱤᱡ ᱜᱨᱤᱱ ᱜᱨᱤᱱ ᱢᱮᱱᱟᱜ ᱜᱮᱭᱟ᱾ ᱟᱨ ᱱᱚᱣᱟᱧ ᱞᱟᱹᱭ ᱟᱯᱮᱭᱟ, ᱱᱚᱣᱟ ᱨᱮᱱᱟᱜ ᱤᱧ ᱞᱟᱹᱭ ᱟᱯᱮᱭᱟ᱾ ᱢᱟᱲᱟᱝ ᱦᱟᱡᱵᱮᱱᱰ ᱛᱟᱹᱠᱤᱱ ᱠᱤᱱ ᱟᱹᱜᱩ ᱞᱮᱫᱟ ᱚᱱᱟ ᱯᱟᱭᱱᱟᱯᱩᱞ ᱱᱚᱝᱠᱟᱱᱟᱜ ᱜᱮ᱾ ᱛᱚ ᱱᱚᱣᱟ ᱡᱟᱦᱟᱸ ᱱᱤᱛᱚᱜ ᱞᱟᱜᱟᱣ ᱟᱠᱟᱱᱟ, ᱱᱚᱰᱮ ᱠᱷᱚᱱᱟᱜ ᱜᱮᱫ ᱠᱟᱛᱮ ᱜᱮ ᱱᱚᱣᱟ ᱫᱚ ᱱᱚᱰᱮ ᱞᱮ ᱞᱟᱜᱟᱣ ᱠᱟᱜᱼᱟ᱾ ᱛᱚ ᱱᱤᱭᱟᱹ ᱡᱮᱠᱟ ᱦᱚᱸ ᱱᱚᱣᱟ ᱜᱮ, ᱟᱨ ᱫᱚᱦᱲᱟ ᱱᱚᱣᱟ ᱠᱚᱨᱮ ᱞᱮ ᱞᱟᱜᱟᱣ ᱠᱟᱜᱼᱟ, ᱱᱚᱛᱮ ᱡᱟᱭᱜᱟ ᱢᱮᱱᱟᱜ ᱜᱮᱭᱟ᱾ ᱟᱨ ᱣᱟᱣ, ᱟᱹᱰᱤ ᱟᱹᱰᱤ ᱠᱩᱥᱤ ᱠᱟᱛᱷᱟ᱾ ᱛᱚ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮᱧ ᱜᱮᱫ ᱮᱱᱟ᱾ ᱯᱩᱨᱟᱹ ᱱᱚᱰᱮ ᱢᱟᱭᱟᱝ ᱠᱚ ᱚᱰᱚᱠ ᱩᱛᱟᱹᱨᱚᱜ ᱠᱟᱱᱟ᱾ ᱮᱠᱪᱩᱭᱮᱞᱤ ᱱᱚᱜᱼᱚᱭ ᱱᱚᱣᱟ ᱛᱮ, ᱱᱚᱜᱼᱚᱭ ᱱᱚᱣᱟ ᱫᱷᱟᱨᱮ ᱫᱷᱟᱨᱮ ᱢᱮᱱᱟᱜ ᱫᱚ, ᱱᱚᱜᱼᱚᱭ ᱱᱚᱝᱠᱟ ᱛᱮ, ᱱᱚᱣᱟ ᱫᱚ ᱯᱩᱨᱟᱹ ᱱᱚᱣᱟ ᱫᱟᱛᱨᱚᱢ ᱤᱭᱟᱹ ᱞᱮᱠᱟ ᱞᱟᱥᱮᱨ ᱜᱮᱭᱟ᱾ ᱯᱩᱨᱟᱹ ᱞᱟᱥᱮᱨ ᱜᱮᱭᱟ, ᱥᱳ ᱱᱚᱰᱮᱧ ᱜᱮᱫ ᱮᱱᱟ᱾ ᱛᱚ ᱦᱳᱭ, ᱢᱤᱴᱷᱟ ᱢᱟᱱᱮ ᱥᱤᱵᱤᱞ ᱡᱚᱢ ᱞᱟᱹᱜᱤᱫ ᱠᱟᱹᱴᱤᱡ᱾ ᱟᱨ ᱢᱤᱫᱴᱟᱝ ᱦᱟᱱᱛᱮ ᱨᱮ ᱢᱮᱱᱟᱜᱼᱟ, ᱟᱫᱚᱞᱤᱧ ᱫᱮᱠᱷᱟᱣ ᱟᱯᱮᱭᱟ ᱱᱟᱦᱟᱜ ᱛᱚᱵᱮ᱾ ᱦᱟᱱᱟ ᱵᱟᱲᱜᱮ ᱥᱮᱫ ᱨᱮ, ᱚᱱᱟ ᱛᱤᱱᱟᱹᱜ ᱢᱟᱨᱟᱝ ᱟᱠᱟᱱᱟ, ᱚᱱᱟ ᱦᱚᱸᱧ ᱫᱮᱠᱷᱟᱣ ᱛᱚᱨᱟ ᱟᱯᱮᱭᱟ ᱛᱚᱵᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱝ ᱟᱹᱜᱩ ᱦᱩᱭ ᱟᱠᱟᱱᱟ ᱦᱟᱸᱜ, ᱟᱨ ᱱᱤᱛᱚᱝ ᱡᱩᱥ ᱵᱮᱱᱟᱣ ᱦᱩᱭᱩᱜ ᱞᱟᱹᱜᱤᱫ᱾ ᱥᱳ ᱱᱤᱛᱚᱝ ᱜᱮᱫ ᱦᱩᱭᱩᱜ ᱠᱟᱱᱟ ᱱᱚᱣᱟ, ᱧᱮᱞ ᱫᱟᱲᱮᱭᱟᱜ ᱠᱟᱱᱟ ᱯᱮ᱾ ᱛᱚ ᱱᱚᱣᱟ ᱢᱟ ᱱᱟᱦᱟᱜ ᱟᱨ ᱢᱤᱫᱴᱟᱝ ᱡᱟᱭᱜᱟ ᱨᱮ ᱱᱟᱦᱟᱜ ᱨᱚᱦᱚᱭ ᱦᱩᱭᱩᱜᱼᱟ᱾ ᱛᱚ ᱱᱚᱣᱟ ᱫᱚ ᱱᱚᱰᱮ ᱫᱷᱟᱨᱟ ᱠᱷᱚᱱ ᱱᱟᱦᱟᱜ ᱜᱮᱫ ᱦᱩᱭᱩᱜᱼᱟ, ᱱᱚᱛᱮ ᱫᱷᱟᱨᱟ ᱠᱷᱚᱱᱟᱜ᱾ ᱥᱤᱫᱷᱟ, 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 ᱥᱤᱫᱷᱟ᱾ ᱥᱤᱫᱷᱟ ᱛᱚ ᱠᱟᱴᱩᱪᱷᱤ᱾ ᱣᱟᱣ᱾ ᱧᱮᱞ ᱫᱟᱲᱮᱭᱟᱜ ᱠᱟᱱᱟ ᱯᱮ᱾ ᱟᱭᱟ, ᱱᱚᱣᱟ ᱛᱤᱱᱟᱹᱜ ᱜᱮᱫ ᱟᱠᱟᱱᱟ᱾ ᱛᱚ ᱱᱤᱛᱚᱝ ᱱᱚᱣᱟ ᱫᱚ ᱵᱟᱱᱟᱨ ᱜᱮᱫ ᱠᱟᱛᱮ ᱱᱩᱭ ᱦᱚᱸ ᱜᱮᱫ ᱠᱷᱟᱱ ᱵᱟᱭ ᱜᱟᱱᱚᱜᱼᱟ? ᱦᱮᱸ᱾ ᱱᱤᱭᱟᱹ ᱛᱮ ᱵᱟᱵᱚᱱ ᱦᱩᱭᱩᱜ ᱫᱚ ᱡᱚᱛᱚ ᱦᱚᱲ᱾ ᱦᱮᱸ᱾ ᱩᱱᱟᱹᱜ ᱨᱟᱥᱟ ᱡᱚᱨᱚᱜ ᱠᱟᱱᱟ ᱨᱮ᱾ ᱱᱚᱣᱟ ᱫᱚ ᱱᱚᱝᱠᱟ ᱱᱤᱛᱚᱝ ᱥᱟᱭᱤᱰ ᱥᱟᱭᱤᱰ ᱛᱮ ᱜᱚᱴᱟ ᱜᱮᱫ ᱦᱩᱭᱩᱜᱼᱟ᱾ ᱟᱨ ᱢᱚᱡᱤ ᱮᱭᱜᱩᱲᱟ ᱮᱭᱜᱩᱲᱟ ᱜᱮ ᱡᱩᱫᱤ ᱨᱚᱦᱚᱭ ᱠᱚᱨᱵᱚ, ᱛᱟᱦᱞᱮ ᱥᱮᱴᱟ ᱜᱚᱪᱷᱚ᱾ ᱦᱮᱸ᱾ ᱛᱚ ᱦᱟᱡᱵᱮᱱᱰ ᱛᱟᱹᱠᱤᱱ ᱠᱤᱱ ᱢᱮᱱᱮᱫᱼᱟ, ᱱᱚᱜᱼᱚᱭ ᱱᱚᱣᱟ ᱡᱚ ᱢᱮᱱᱟᱜᱼᱟ, ᱱᱚᱜᱼᱚᱭ ᱱᱚᱣᱟ ᱠᱚᱨᱮ ᱡᱟᱝ ᱢᱮᱱᱟᱜ ᱠᱚᱣᱟ, ᱱᱚᱜᱼᱚᱭ ᱱᱚᱣᱟ ᱠᱚᱨᱮ ᱡᱩᱫᱤ ᱱᱩᱠᱩ ᱟᱨ ᱮᱴᱟᱜ ᱡᱟᱭᱜᱟ ᱨᱮᱢ ᱨᱚᱦᱚᱭᱟ, ᱱᱚᱰᱮ ᱠᱷᱚᱱ ᱦᱚᱸ ᱚᱢᱚᱱᱚᱜᱼᱟ᱾ ᱯᱩᱨᱟᱹ ᱦᱮᱲᱮᱢ ᱜᱮ ᱥᱚ ᱠᱟᱱᱟ᱾ ᱛᱚ ᱱᱟᱦᱟᱜ ᱧᱮᱞᱟᱵᱚᱱ ᱡᱚᱢ ᱠᱟᱛᱮ ᱪᱮᱫ ᱞᱮᱠᱟ ᱵᱩᱡᱷᱟᱹᱜ ᱠᱟᱱᱟ, ᱱᱟᱦᱟᱜ ᱤᱧ ᱞᱟᱹᱭ ᱟᱯᱮᱭᱟ᱾ ᱡᱚᱢ ᱢᱟ ᱱᱤᱛᱚᱝ ᱵᱟᱭ ᱥᱴᱟᱨᱴ ᱟᱠᱟᱱᱟ᱾ ᱟᱨ ᱚᱱᱟ ᱵᱟᱡᱟᱨ ᱠᱚᱨᱮ ᱢᱟ ᱟᱹᱰᱤ ᱫᱤᱱ, ᱢᱟᱱᱮ, ᱚᱠᱟ ᱠᱚᱨᱮ ᱠᱷᱚᱱ ᱠᱚ ᱟᱹᱜᱩᱭᱮᱫᱼᱟ ᱠᱚ ᱜᱮᱫ ᱠᱟᱛᱮ, ᱟᱹᱰᱤ ᱫᱤᱱ ᱛᱟᱦᱮᱱ ᱠᱟᱱᱟ, ᱛᱟᱨᱯᱚᱨᱮ ᱡᱟᱝᱠᱤ ᱟᱹᱠᱷᱨᱤᱧᱮᱫᱼᱟ ᱠᱚ᱾ ᱱᱚᱣᱟ ᱫᱚ ᱯᱩᱨᱟᱹ, ᱢᱟᱱᱮ, ᱯᱷᱨᱮᱥ ᱵᱟᱞᱟ, ᱯᱷᱨᱮᱥ ᱡᱩᱥ ᱵᱮᱱᱟᱣ ᱦᱩᱭᱩᱜᱼᱟ᱾ ᱛᱚ, ᱪᱮᱫ ᱞᱮᱠᱟ? ᱥᱤᱵᱤᱞ ᱛᱮ, ᱦᱳᱭ᱾ ᱯᱷᱟᱭᱱᱟᱞᱤ ᱱᱚᱣᱟ ᱛᱷᱚᱲᱟ ᱪᱷᱟᱲᱟᱣ ᱦᱩᱭᱱᱟ᱾ ᱛᱚ, ᱱᱤᱛᱚᱝ ᱜᱮᱫ ᱠᱟᱛᱮ ᱱᱚᱰᱮ ᱦᱟᱡᱵᱮᱱᱰ ᱛᱟᱹᱠᱤᱱ ᱫᱩᱲᱩᱵ ᱟᱠᱟᱱᱟ, ᱡᱚᱢ ᱴᱮᱥᱴ ᱞᱮᱜᱟ ᱠᱤᱱ ᱪᱮᱫ ᱞᱮᱠᱟ ᱵᱩᱡᱷᱟᱹᱜ ᱠᱟᱱᱟ᱾ ᱟᱨ ᱱᱤᱛᱚᱝ ᱱᱩᱠᱩ ᱧᱮᱞᱮ ᱠᱚ ᱦᱤᱡᱩᱜ ᱠᱟᱱᱟ, ᱵᱚᱛᱚᱨ ᱜᱮ ᱥᱚᱠᱛᱚ ᱠᱚ ᱜᱮᱜᱮᱨ ᱠᱟᱱᱟ᱾ ᱦᱚᱞᱟ ᱢᱟᱫᱷᱮᱨ ᱜᱮ ᱛᱟᱦᱮᱸ ᱫᱚ ᱩᱱᱤ ᱢᱤᱫᱴᱟᱝ ᱤᱨᱤᱞ ᱠᱚᱲᱟ ᱠᱚ ᱜᱮᱨ ᱞᱮᱫᱮᱭᱟ ᱡᱮ ᱯᱩᱨᱟᱹ ᱦᱚᱥᱯᱤᱴᱟᱞ ᱥᱮᱴᱮᱨᱚᱜ ᱥᱮᱴᱮᱨᱚᱜ ᱛᱮᱜᱮ ᱞᱟᱝ ᱵᱮᱦᱚᱥ ᱦᱟᱛᱟᱲ ᱟᱠᱟᱱᱟ ᱨᱟᱥᱛᱟ ᱨᱮᱜᱮ᱾ ᱩᱱᱟᱹᱜ ᱥᱚᱠᱛᱚ ᱵᱟᱨᱭᱟ ᱠᱚ ᱜᱮᱨ ᱠᱮᱫᱮᱭᱟ, ᱱᱩᱠᱩ ᱦᱤᱡᱩᱜ ᱠᱟᱱᱟ ᱠᱚ᱾ ᱳ ᱢᱟᱭ ᱜᱚᱰ! ᱟᱨ ᱠᱮᱢᱨᱟᱢᱮᱱ ᱦᱚᱸᱠᱚ ᱜᱮᱨ᱾ ᱱᱚᱣᱟ ᱥᱚ ᱛᱮ ᱯᱟᱞᱮ ᱠᱚ ᱦᱤᱡᱩᱜ ᱠᱟᱱᱟ᱾ ᱫᱮᱞᱟ ᱵᱮᱴᱟ᱾ ᱫᱮ᱾ ᱥᱟᱹᱠᱛᱤ, ᱥᱟᱹᱠᱛᱤ ᱫᱤ᱾ ᱨᱚ ᱫᱚ᱾ ᱛᱚ ᱦᱟᱡᱵᱮᱱᱰ ᱛᱟᱹᱠᱤᱱ ᱠᱤᱱ ᱴᱮᱥᱴᱟ ᱱᱚᱣᱟ ᱵᱟᱭᱤᱴ, ᱮᱠ ᱵᱟᱭᱤᱴ᱾ ମତେ କିଏ ଦେବ? ତୁମେ ବି ଖାଇବ କି? ମିଠା ପଡୁଛି। ଖଟା ନାହିଁ। ବିଲାତି ନେଇକି ଜୁସ୍ କଲେ ହବ। ଭଲ ଲାଗୁଛି? ᱛᱚ ᱟᱹᱞᱤᱧ ᱠᱟᱹᱡ ᱞᱤᱧ ᱴᱨᱟᱭ ᱞᱮᱜᱟ ᱠᱮᱢᱨᱟᱢᱮᱱ ᱥᱟᱞᱟᱜ᱾ ᱦᱮᱸ, ᱢᱮᱰᱟᱢ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱥᱚᱠᱛᱚ ᱦᱮᱲᱮᱢ, ᱵᱟᱝ᱾ ᱟᱹᱰᱤ ᱦᱮᱲᱮᱢ, ᱟᱹᱰᱤ ᱦᱮᱲᱮᱢ᱾ ᱚᱱᱟ ᱠᱷᱟᱹᱛᱤᱨ ᱯᱟᱞᱮ ᱩᱱᱠᱩ ᱢᱚᱦᱩᱢᱟᱪᱷᱤ ᱠᱚᱠᱚ ᱦᱤᱡᱩᱜ ᱠᱟᱱᱟ, ᱩᱱᱠᱩ ᱧᱮᱞᱮ ᱠᱚ ᱱᱚᱣᱟ ᱥᱚ ᱛᱮ᱾ ᱱᱚᱣᱟ ᱫᱚ ᱟᱵᱚ ᱡᱟᱦᱟᱸ ᱠᱚᱵᱚᱱ ᱠᱤᱨᱤᱧ ᱟᱹᱜᱩᱭᱟ, ᱚᱱᱟ ᱠᱚᱨᱮ ᱫᱚ ᱪᱤᱱᱤ ᱠᱚ ᱞᱟᱜᱟᱣ ᱯᱟᱲᱟᱜ ᱠᱟᱱᱟ, ᱵᱟᱴ ᱱᱚᱣᱟ ᱨᱮᱫᱚ ᱪᱤᱱᱤ ᱦᱚᱸ ᱵᱟᱝ ᱞᱟᱜᱟᱣ ᱯᱟᱲᱟᱜ, ᱩᱱᱟᱹᱜ ᱵᱮᱥ ᱵᱩᱡᱷᱟᱹᱜ ᱠᱟᱱᱟ, ᱦᱮᱸ ᱪᱮ? ᱦᱮᱸ ᱜᱚ? Oh my God. ᱩᱱᱟᱹᱜ ᱵᱮᱥ ᱵᱩᱡᱷᱟᱹᱜ ᱠᱟᱱᱟ᱾ ᱮᱱᱠᱷᱟᱱ ᱟᱫᱷᱟ ᱫᱚ ᱚᱱᱟ ᱯᱩᱨᱟᱹ ᱡᱚᱡᱚ ᱛᱟᱦᱮᱱᱟ᱾ ଆରେ ବଢ଼ିଆ ଲାଗୁଛି। ᱡᱩᱥ ᱵᱮᱱᱟᱣ ᱱᱟ᱾ ᱱᱚᱝᱠᱟ ᱛᱮᱦᱚᱸ ᱱᱚᱣᱟ ᱫᱚ ᱡᱚᱢ ᱜᱟᱱᱚᱜᱼᱟ, ᱡᱮ? ᱡᱚᱢ ᱜᱟᱱᱚᱜᱼᱟ᱾ ᱢᱚᱛᱮ ᱡᱩᱥ ᱯᱤᱭᱟᱨ ᱵᱷᱚᱞ ᱞᱟᱜᱮ᱾ ᱱᱚᱝᱠᱟ ᱢᱤᱫᱴᱟᱝ ᱢᱤᱫᱴᱟᱝ ᱵᱟᱭᱤᱴ ᱤᱫᱤ ᱩᱱᱟᱹᱜ ᱵᱮᱥ ᱵᱩᱡᱷᱟᱹᱜ ᱠᱟᱱᱟ, ᱡᱩᱥ ᱠᱷᱚᱱ ᱦᱚᱸ ᱡᱟᱹᱥᱛᱤ ᱟᱹᱰᱤ ᱵᱮᱥ᱾ ᱢᱚᱛᱮ ᱡᱩᱥ᱾ ᱛᱚ ᱱᱚᱣᱟ ᱡᱚᱛᱚ ᱦᱚᱲ ᱡᱚᱠᱷᱟᱱ ᱜᱮᱫ ᱠᱟᱛᱮᱧ ᱡᱚᱢ ᱦᱚᱪᱚ ᱠᱚᱣᱟ, ᱟᱨ ᱡᱩᱥ ᱫᱚ ᱵᱟᱝᱟ᱾ ଦିଅ, ସେଟା ବି କାଟିଦିଅ, କାଟିଦିଅ। ଏଇଟା ବି କାଟିଦେବା, ହଁ? ହଁ। ଏଇଟା ଜୁସ୍। ᱡᱚᱛᱚ ᱦᱚᱲ, ᱡᱚᱛᱚ ᱦᱚᱲ ᱠᱟᱹᱴᱤᱡ ᱠᱟᱹᱴᱤᱡ, ᱪᱮᱫᱟᱜ ᱥᱮ ᱡᱚᱛᱚ ᱦᱚᱲ ᱞᱮ ᱧᱮᱞ ᱦᱟᱨᱟ ᱟᱠᱟᱜᱼᱟ ᱩᱱᱟᱹᱜ ᱫᱤᱱ ᱠᱷᱚᱱᱟᱜ, ᱛᱚ ᱡᱟᱦᱟᱸ ᱜᱮ ᱢᱮᱱᱟᱜ ᱞᱮᱭᱟ ᱟᱞᱮ ᱨᱮᱱ ᱯᱷᱮᱢᱮᱞᱤ ᱡᱚᱛᱚᱧ ᱮᱢᱟ ᱠᱚᱣᱟ ᱠᱟᱹᱴᱤᱡ ᱠᱟᱹᱴᱤᱡ᱾ ᱵᱮᱵᱤ, ᱭᱟᱢᱤ ᱭᱟᱢᱤ᱾ Piece. Test, test, just test ᱠᱚᱨᱚ, ᱡᱟᱥᱴ ᱴᱮᱥᱴ᱾ ଖାଉନି। ମାମା, ଆଧା ଜୁସ୍ ବନେଇ ଦୋସ୍ତ। ଆଧା। ᱱᱩᱭ ᱵᱚᱱ ᱡᱩᱥᱮᱭᱟ, ᱱᱩᱭ ᱫᱚ ᱡᱩᱥ᱾ ᱛᱚ ᱱᱩᱭ ᱛᱟᱦᱞᱮ ᱴᱨᱟᱭ, ᱟᱢ ᱦᱚᱸ ᱡᱚᱢ ᱜᱮᱞᱟᱭ ᱢᱟ, ᱡᱚᱛᱚ ᱦᱚᱲᱤᱧ ᱦᱟᱹᱴᱤᱧ ᱟᱠᱟᱫ ᱠᱚᱣᱟ᱾ ᱢᱟᱨᱟᱝ ᱫᱷᱟᱨᱟ ᱤᱫᱤ ᱢᱮ᱾ ᱱᱚᱜᱼᱚᱭ ᱛᱟᱦᱞᱮ ᱢᱟᱨᱟᱝ ᱫᱷᱟᱨᱟᱧ ᱤᱫᱤᱭᱮᱫᱼᱟ᱾ ᱡᱚᱢ ᱢᱮ, ᱢᱟᱱᱮ ᱪᱮᱫ ᱞᱮᱠᱟ ᱵᱩᱡᱷᱟᱹᱜ ᱠᱟᱱᱟ? ᱦᱩᱰᱤᱧ ᱦᱩᱰᱤᱧ ᱠᱷᱚᱱᱟᱜ ᱧᱮᱞ ᱦᱟᱨᱟ ᱟᱠᱟᱜᱼᱟ ᱵᱚᱱ᱾ ᱟᱹᱰᱤ ᱥᱤᱵᱤᱞ ᱠᱟᱱᱟ᱾ ᱦᱮᱲᱮᱢ ᱧᱚᱜ ᱠᱟᱱᱟ ᱠᱟᱹᱴᱤᱡ᱾ ᱡᱚᱡᱚ ᱵᱚᱱᱫᱚ ᱫᱷᱟᱨᱟ, ᱩᱞ ᱞᱮᱠᱟ ᱵᱩᱡᱷᱟᱹᱜ ᱠᱟᱱᱟ᱾ ᱩᱞ ᱞᱮᱠᱟ? ᱦᱳᱭ, ᱩᱞ ᱞᱮᱠᱟ᱾ ᱩᱞ ᱞᱮᱠᱟ᱾ ᱩᱞ ᱞᱮᱠᱟ? ᱩᱞ ᱞᱮᱠᱟ ᱥᱚᱠᱛᱚ ᱦᱮᱲᱮᱢ ᱠᱟᱱᱟ᱾ ᱟᱫᱷᱟᱱ ᱫᱚ ᱚᱱᱟ ᱡᱟᱦᱟᱸ ᱵᱟᱵᱚᱱ ᱠᱤᱨᱤᱧᱟ ᱵᱟᱡᱟᱨ ᱠᱚᱨᱮ, ᱚᱱᱟ ᱫᱚ ᱥᱚᱠᱛᱚ ᱠᱷᱚᱴᱟᱣᱟ᱾ ᱱᱚᱣᱟ ᱫᱚ ᱯᱩᱨᱟᱹ ᱱᱚᱣᱟ ᱫᱚ ᱵᱟᱝ ᱠᱷᱚᱴᱟ ᱠᱟᱱᱟ ᱠᱷᱚᱴᱟ ᱫᱚ᱾ ᱴᱷᱤᱠ ᱵᱩᱡᱷᱟᱹᱜ ᱠᱟᱱᱟ᱾ ᱚᱠᱟᱨᱮ ᱢᱮᱱᱟᱭᱟ ᱞᱟᱰᱮ? ᱟᱨ ᱦᱟᱱᱛᱮ ᱨᱮ ᱟᱞᱮ ᱵᱟᱹᱵᱩ ᱠᱚᱲᱟ ᱦᱚᱲ ᱢᱮᱱᱟᱭᱟ ᱢᱤᱫᱴᱟᱝ᱾ ᱱᱮ, ᱟᱢ ᱢᱤᱫᱴᱟᱝ ᱱᱚᱰᱮ ᱠᱷᱚᱱᱟᱜ ᱤᱫᱤ ᱢᱮ᱾ ᱢᱟᱨᱟᱝ ᱫᱟᱫᱟ᱾ ᱡᱚᱢ ᱢᱮ ᱱᱟᱦᱟᱜ, ᱪᱮᱫ ᱞᱮᱠᱟ ᱵᱩᱡᱷᱟᱹᱜ ᱠᱟᱱᱟ? ᱪᱮᱫ ᱞᱮᱠᱟ ᱵᱩᱡᱷᱟᱹᱜ ᱠᱟᱱᱟ? ᱵᱟᱢ ᱴᱷᱤᱠᱟᱹᱭᱮᱫᱼᱟ? ᱦᱮᱲᱮᱢ ᱜᱮᱭᱟ ᱪᱮ ᱡᱚᱡᱚ ᱜᱮᱭᱟ? ᱦᱮᱲᱮᱢ ᱜᱮᱭᱟ ᱪᱮ? ᱱᱚᱰᱮ ᱱᱩᱠᱩ ᱫᱚ ᱮᱰᱤᱴᱤᱝ ᱮᱫᱼᱟ ᱠᱚ ᱱᱚᱰᱮ ᱵᱷᱤᱰᱤᱭᱳ᱾ ᱜᱚᱴᱟ ᱰᱟᱠᱛᱚᱨᱮ ᱢᱮᱱᱮᱫᱼᱟ, ᱡᱩᱫᱤ ᱜᱚᱴᱟ ᱧᱟᱢᱚᱜ ᱠᱷᱟᱱ ᱯᱚᱠᱮᱴ ᱠᱚᱨᱮᱧ ᱥᱟᱢᱵᱟᱣ ᱠᱟᱛᱮ ᱡᱟᱦᱟᱸ ᱥᱮᱫ ᱤᱧ ᱤᱫᱤᱭᱟ, ᱥᱤᱛᱩᱝ ᱟᱨ ᱧᱩᱭᱟ, ᱡᱚᱢᱟᱧ ᱢᱮᱱᱮᱫᱼᱟ᱾ ᱛᱚ ᱟᱨ ᱪᱚᱞᱚ, ᱜᱟᱛᱮ ᱠᱚ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱣᱟ ᱡᱚ, ᱚᱱᱟ ᱵᱷᱤᱛᱨᱤ ᱨᱮ ᱱᱩᱭ ᱦᱮᱸᱫᱮ ᱜᱮ ᱢᱮᱱᱟᱭᱟ, ᱢᱤᱫᱴᱟᱝ ᱡᱟᱝ᱾ ᱟᱨ ᱱᱩᱭ ᱡᱩᱫᱤ ᱴᱤᱥᱩ ᱯᱮᱯᱟᱨ ᱨᱮ ᱱᱚᱝᱠᱟ ᱨᱮᱵᱮᱫ ᱠᱟᱛᱮᱫ, ᱦᱳᱭ, ᱢᱟᱱᱮ ᱴᱤᱥᱩ ᱯᱮᱯᱟᱨ ᱨᱮ ᱱᱚᱝᱠᱟ ᱚᱫᱟ ᱠᱟᱛᱮᱫ ᱚᱱᱟ ᱪᱮᱛᱟᱱ ᱨᱮ ᱫᱚᱦᱚ ᱠᱟᱛᱮᱫ ᱜᱩᱲᱭᱟᱹᱣ ᱠᱟᱜ ᱠᱷᱟᱱ ᱠᱤᱪᱷᱤ, ᱢᱟᱱᱮ ᱠᱤᱪᱷᱤ ᱫᱤᱱ, ᱛᱟᱨᱯᱚᱨᱮ ᱚᱸᱰᱮ ᱠᱷᱚᱱ ᱜᱮ ᱨᱮᱦᱮᱫ ᱚᱰᱚᱠᱚᱜᱼᱟ᱾ ᱛᱚ ᱱᱚᱜᱼᱚᱭ ᱛᱟᱨᱟ ᱚᱱᱟ ᱨᱮᱱᱟᱜ ᱡᱟᱝ ᱵᱷᱤᱛᱨᱤ ᱨᱮ ᱢᱮᱱᱟᱜᱼᱟ᱾ ᱟᱫᱚ ᱥᱮᱴᱟ ᱠᱟᱴᱤ ᱫᱚ ᱩᱯᱚᱨᱴᱟ᱾ ᱟᱨ ᱢᱤᱫᱴᱟᱝ ᱫᱚ ᱱᱩᱭ ᱛᱟᱞᱮ ᱜᱮᱫᱮ ᱠᱟᱱᱟᱭ, ᱧᱮᱞ ᱫᱟᱲᱮᱭᱟᱭ ᱠᱟᱱᱟ ᱯᱮ᱾ ᱠᱷᱮᱛᱮᱨ ᱠᱷᱮᱛᱮᱨ, ᱱᱚᱣᱟ ᱫᱚ ᱟᱨ ᱢᱤᱫᱴᱟᱝ ᱡᱟᱭᱜᱟ ᱨᱮ ᱨᱚᱦᱚᱭ ᱦᱩᱭᱩᱜᱼᱟ᱾ ᱮᱥᱤ ᱪᱟᱹᱞᱩ ᱟᱠᱟᱫ ᱜᱮ ᱪᱮ ᱵᱟᱝ ᱯᱷᱮᱱ ᱜᱮ? ᱴᱩᱭᱤᱝᱠᱮᱞ, ᱟᱢ ᱫᱚ ᱛᱟᱵᱚᱱ ᱱᱚᱣᱟ ᱨᱚᱦᱚᱭ ᱦᱚᱴᱚ ᱠᱟᱜ ᱢᱮ ᱫᱩ ᱵᱟᱲᱜᱮ ᱥᱮᱫ ᱨᱮ᱾ ᱮᱭ ᱫᱩ, ᱟᱨ ᱫᱚᱦᱲᱟ ᱦᱤᱡᱩᱜ ᱡᱚᱠᱷᱚᱱ ᱟᱨ ᱫᱚᱦᱲᱟᱢ ᱡᱚᱢ ᱠᱷᱟᱱ᱾ ᱦᱮᱸ? ଆମ ରାନୀ ସାହେବ। ᱵᱟᱱᱟᱨ, ᱦᱚᱸ, ᱱᱚᱣᱟ ᱪᱮᱫ ᱞᱮᱠᱟᱢ ᱵᱩᱡᱷᱟᱹᱣᱮᱫᱼᱟ? ᱯᱚᱠᱮᱴ ᱨᱮ ᱥᱟᱢᱵᱟᱣ ᱜᱟᱱᱚᱜ ᱠᱷᱟᱱ ᱢᱟ ᱤᱫᱤ ᱛᱚᱨᱟᱭᱟᱢ ᱦᱩᱱᱟᱹᱝ ᱥᱮᱸᱫᱽᱨᱟ᱾ ᱮᱠᱪᱩᱭᱮᱞᱤ ᱰᱟᱠᱛᱚᱨ ᱫᱚ ᱛᱟᱞᱮ ᱥᱮᱸᱫᱽᱨᱟᱭ ᱪᱟᱞᱟᱜ ᱠᱟᱱᱟ᱾ ᱚᱠᱟ ᱥᱮᱸᱫᱽᱨᱟ? ᱪᱮᱫ ᱥᱮᱸᱫᱽᱨᱟ? ᱪᱮᱫ ᱦᱚᱸ ᱵᱟᱠᱚ ᱤᱭᱟᱹᱭᱟ᱾ ᱟᱨ ᱡᱮ ᱫᱟᱬᱟ ᱠᱚᱲᱟ ᱦᱚᱲ ᱫᱚ ᱪᱮᱫ? ᱵᱟᱪᱮ ᱰᱟᱠᱛᱟᱨ᱾ ᱚᱠᱟ, ᱢᱟ ᱞᱟᱹᱭ ᱡᱚᱜ ᱢᱮ, ᱚᱠᱟᱨᱮᱢ ᱪᱟᱞᱟᱜ ᱠᱟᱱᱟ ᱥᱮᱸᱫᱽᱨᱟ? ᱟᱹᱰᱤ ᱰᱷᱮᱨ ᱡᱟᱭᱜᱟ ᱨᱮ ᱢᱮᱱᱟᱜ ᱫᱚ ᱵᱟᱹᱧ ᱢᱟᱥᱮ ᱞᱟᱹᱭ ᱡᱚᱜ ᱢᱮ ᱛᱚᱵᱮ, ᱚᱠᱟ ᱚᱠᱟ ᱠᱚᱨᱮ ᱥᱮᱸᱫᱽᱨᱟ ᱦᱩᱭᱩᱜ ᱠᱟᱱᱟ? ᱟᱢ ᱫᱚ ᱫᱟᱬᱟᱱ ᱠᱚᱲᱟ ᱠᱟᱱᱟᱢ, ᱞᱟᱹᱭ ᱫᱟᱲᱮᱭᱟᱜ ᱟᱢ᱾ ᱯᱟᱨᱣᱟ ᱵᱩᱨᱩ ᱥᱮᱸᱫᱽᱨᱟ ᱟᱨ ᱥᱟᱹᱫᱷᱩ ᱢᱟᱹᱫᱷᱩ᱾ ᱯᱟᱨᱣᱟ ᱵᱩᱨᱩ ᱟᱨ ᱥᱟᱹᱫᱷᱩ ᱢᱟᱹᱫᱷᱩ? ᱚ᱾ ᱟᱨ ᱪᱮᱫ? ᱤᱱᱟᱹᱜ ᱜᱮ? ᱵᱟᱨᱭᱟ ᱜᱮ, ᱵᱟᱨᱭᱟ ᱜᱮ ᱢᱮᱱᱟᱜᱼᱟ᱾ ᱵᱟᱨᱭᱟ ᱜᱮ ᱥᱮᱸᱫᱽᱨᱟ ᱫᱚ? ᱚ᱾ ᱟᱨ ᱢᱮᱱᱟᱜᱼᱟ, ᱜᱟᱯᱟ ᱢᱮᱭᱟᱝ ᱛᱟᱭᱱᱚᱢ ᱨᱮ ᱥᱮᱸᱫᱽᱨᱟ᱾ ᱛᱟᱭᱚᱢ ᱛᱮ? ᱟᱫᱚ ᱥᱤᱛᱩᱝ ᱨᱮ, ᱩᱱᱟᱹᱜ ᱥᱤᱛᱩᱝ ᱪᱮᱫ ᱛᱮᱢ ᱪᱟᱞᱟᱜ ᱠᱟᱱᱟ? ᱛᱚ ᱜᱟᱛᱮ ᱠᱚ, ᱱᱚᱣᱟ ᱡᱟᱦᱟᱸ ᱢᱚᱢᱚᱛᱟ ᱜᱮᱫ ᱞᱟᱜᱼᱟᱭ ᱛᱟᱦᱮᱸ ᱫᱚ, ᱱᱚᱣᱟᱧ ᱡᱚᱢ ᱜᱮ ᱞᱟᱜᱼᱟ᱾ ᱱᱚᱣᱟ ᱫᱚ ᱮᱠᱪᱩᱭᱮᱞᱤ ᱦᱟᱱᱟ ᱠᱷᱚᱱ ᱫᱚ ᱛᱟᱦᱮᱸ ᱫᱚ ᱱᱟᱥᱮᱱᱟᱜ ᱵᱟᱭ ᱵᱤᱞᱤ ᱧᱚᱜ ᱞᱮᱱᱟ, ᱵᱮᱨᱮᱞ ᱵᱮᱨᱮᱞ ᱫᱷᱟᱨᱟ ᱜᱮ ᱥᱟᱭᱤᱰ ᱥᱮᱫ᱾ ᱛᱚ ᱱᱚᱣᱟ ᱡᱚᱢ ᱠᱟᱛᱮ ᱤᱧ ᱫᱮᱠᱷᱟᱣ ᱟᱯᱮ ᱪᱮᱫ ᱞᱮᱠᱟ ᱵᱩᱡᱷᱟᱹᱜ ᱠᱟᱱᱟ᱾ ᱱᱚᱣᱟ ᱢᱟ ᱛᱟᱹᱦᱩ ᱦᱮᱲᱮᱢ ᱠᱟᱱᱟ, ᱦᱟᱱᱟ ᱠᱷᱚᱱ ᱦᱚᱸ ᱛᱟᱹᱦᱩ ᱦᱮᱲᱮᱢ, ᱦᱟᱱᱟ ᱡᱟᱦᱟᱸ ᱢᱟᱲᱟᱝ, ᱚᱱᱟ ᱠᱷᱚᱱ ᱛᱟᱹᱦᱩ ᱦᱮᱲᱮᱢ ᱠᱟᱱᱟ᱾ ᱣᱟᱣ᱾ ᱱᱚᱝᱠᱟ ᱜᱮ ᱟᱨᱦᱚᱸ ᱠᱟᱞᱚᱢ ᱥᱟᱫᱚᱢ ᱟᱨᱦᱚᱸ ᱡᱚᱢᱟ᱾ ᱡᱩᱫᱤ ᱟᱨ ᱫᱚᱦᱲᱟ ᱱᱮᱠᱥᱴ ᱴᱟᱭᱤᱢ ᱞᱮ ᱦᱤᱡᱩᱜᱼᱟ, ᱤᱱᱟᱹ ᱛᱮᱜᱮ ᱟᱨᱦᱚᱸ ᱡᱚ ᱦᱟᱛᱟᱲ ᱠᱚᱜ ᱢᱟ, ᱵᱤᱞᱤ ᱦᱟᱛᱟᱲ ᱠᱚᱜ ᱢᱟ, ᱟᱨᱦᱚᱸ ᱡᱚᱢᱟ ᱟᱨᱦᱚᱸ᱾ ᱪᱤᱠᱟᱹᱭᱮᱱ ᱠᱟᱱᱟᱢ ᱵᱤᱞᱤ? ᱪᱤᱠᱟᱹ ᱟᱠᱟᱱ ᱢᱮᱭᱟ? ᱨᱮᱵᱮᱫ ᱟᱠᱟᱫ ᱢᱮᱭᱟ ᱵᱟᱦᱟ᱾ ᱥᱟᱠᱟᱢ᱾ ᱵᱟᱵᱟ ᱨᱮ, ᱥᱟᱠᱟᱢ ᱛᱮ ᱵᱟᱦᱟ ᱟᱠᱟᱫ ᱢᱮᱭᱟ᱾ ᱵᱟᱹᱧ ᱡᱚᱢ ᱵᱤᱰᱟᱹᱣ ᱠᱟᱜᱼᱟ, ᱵᱟᱹᱧ ᱡᱚᱢ ᱵᱤᱰᱟᱹᱣ ᱠᱟᱜᱼᱟ᱾ କଥା ହଉଥା। ᱧᱮᱞ ᱞᱟᱜᱟᱜ ᱠᱟᱱ ᱜᱮᱭᱟ᱾ ᱪᱷᱩᱨᱤ ᱠᱚᱛᱮ ᱢᱚᱪᱟᱨᱮᱢ ᱜᱮᱫᱚᱜᱼᱟ, ᱟᱢ ᱥᱟᱵ ᱟᱠᱟᱜᱼᱟ᱾ ᱥᱤᱵᱤᱞ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱟᱨᱟ ᱡᱩᱥ ᱵᱮᱱᱟᱣ ᱦᱩᱭ ᱟᱠᱟᱱᱟ᱾ ᱟᱨ ᱱᱤᱛᱚᱜ ᱱᱟᱦᱟᱜ ᱱᱚᱰᱮᱧ ᱪᱷᱟᱹᱱᱤᱭᱟ, ᱡᱟᱦᱟᱸ ᱜᱮ ᱵᱟᱭ ᱤᱭᱟᱹ ᱟᱠᱟᱱᱟ ᱱᱟᱦᱟᱜ, ᱚᱱᱟ ᱠᱚ ᱮᱱᱠᱷᱟᱱ ᱱᱚᱰᱮ ᱪᱷᱟᱹᱱᱤᱜᱼᱟ᱾ ᱛᱚ ᱱᱚᱰᱮ ᱫᱩᱞ ᱦᱩᱭᱩᱜᱼᱟ ᱱᱤᱛᱚᱜ᱾ Fresh fresh pineapple juice. ᱛᱚ ᱱᱚᱰᱮ, ᱣᱟᱣ᱾ ᱠᱚᱱ? ᱱᱟ, ᱱᱟ᱾ ᱳᱠᱮ, ᱴᱩᱭᱤᱝᱠᱤᱞ ᱱᱚᱰᱮ ᱪᱮᱫ ᱨᱮ ᱥᱮᱨᱮᱧ ᱦᱤᱡᱩᱜ ᱠᱟᱱᱟ ᱥᱮ? ᱢᱟ ᱞᱚᱜᱚᱱ᱾ ᱟᱞᱚᱢ ᱚᱱᱠᱟᱭᱟ, ᱟᱹᱰᱤ ᱵᱟᱡᱮ ᱛᱟᱢ ᱱᱚᱣᱟ ᱥᱚᱝ ᱟᱸᱡᱚᱢᱚᱜ ᱠᱟᱱᱟ᱾ ᱳ, ᱱᱚᱣᱟ ᱱᱚᱰᱮ ᱜᱮ ᱫᱩᱲᱩᱵ᱾ ସବୁ ତ ଗୁଣ୍ଡ ଗୁଣ୍ଡ ଲାଗୁଛି। ଏଇଟା ସବୁ ମୋର। ସବୁ ତୋର ପାଇଁ? ପାପା କହୁଛନ୍ତି ମତେ ଦିଅ, ବେବିକୁ ନାଇଁ, ଟୁଇଙ୍କିଲକୁ ନାଇଁ। ହେ ନା ସୋନୁ? ଆମେ ଦୁଇ ଜଣ ଯେତେ ପିଇ ପାରିବ ସେତେ। ଠିକ ଅଛି? ᱟᱨ ᱱᱩᱭ ᱱᱟᱜ ᱦᱤᱡᱩᱜᱼᱟ ᱟᱨᱦᱚᱸ ᱱᱟᱜ᱾ ᱦᱟᱱᱮ ᱡᱩᱥ᱾ ᱟᱨᱮ, oh my God, oh my God. ᱜᱷᱤᱭᱚ ᱞᱮᱠᱟ ᱧᱮᱞᱚᱜ ᱠᱟᱱᱟ, ᱜᱷᱤᱭᱚ᱾ ᱟᱞᱮ ᱥᱟᱥᱩ ᱢᱟ ᱵᱮᱱᱟᱣ ᱚᱱᱠᱟ ᱜᱮ ᱜᱷᱤᱭᱚ᱾ ᱦᱮᱸ, ᱜᱷᱤᱭᱚ ᱟᱨ ᱪᱟᱹᱴᱱᱤ ᱨᱮ ᱠᱳᱱᱳ ᱯᱷᱟᱨᱟᱠ ᱵᱟᱝ, ᱚᱱᱟ ᱫᱚ ᱜᱷᱤᱭᱚ ᱵᱟᱞᱟ ᱪᱟᱹᱴᱱᱤ ᱫᱚ, ᱚᱱᱟ ᱫᱚ ଘିଅ କ'ଣ ଚଟନି କରିବା ପାଇଁ ପଡ଼େ କି? ଘିଅ ସେମିତି ନି ବନା ହୁଏ। ᱥᱚᱠᱛᱚᱭ ᱡᱚᱢᱟ ᱜᱷᱤᱭᱚ ᱴᱩᱭᱤᱝᱠᱤᱞ, ᱥᱚᱠᱛᱚ᱾ ᱟᱭᱳ ᱛᱟᱞᱮ ᱱᱚᱰᱮ ᱫᱮᱥᱤ ᱜᱷᱤᱭᱚ ᱵᱮᱱᱟᱣᱟᱭ, ᱚᱱᱟ ᱜᱮ ᱤᱫᱤ ᱛᱚᱨᱟ ᱟᱠᱟᱫ ᱞᱮ ᱵᱷᱩᱵᱽᱱᱮᱥᱚᱨ ᱛᱮ᱾ ᱟᱨ ମୁଁ ସେଟା ପରଟାରେ ଏକ୍ସଟ୍ରା ଲଗାଏ ଆଉ ରୁଟିରେ ଲଗାଏ, ଲେକିନ୍ ପରଟାରେ ଅଧିକ। ᱟᱨ ᱢᱚᱴᱟ ᱦᱚᱸ ᱵᱟᱭ ᱢᱚᱴᱟᱜ ᱠᱟᱱᱟ ᱜᱷᱤᱭᱚ ᱡᱚᱢ ᱛᱮ᱾ ᱛᱚ, ᱧᱮᱞ ᱫᱟᱲᱮᱭᱟᱜ ᱠᱟᱱᱟ ᱯᱮ, ᱟᱞᱮ ᱵᱟᱲᱜᱮ ᱨᱮᱱᱟᱜ ᱱᱚᱜᱼᱚᱭ ᱛᱟᱨᱟ ᱯᱟᱭᱱᱟᱯᱚᱞ ᱡᱩᱥ ᱵᱮᱱᱟᱣ ᱦᱩᱭ ᱟᱠᱟᱱᱟ᱾ ᱮᱠᱪᱩᱭᱮᱞᱤ ᱟᱞᱮ ᱵᱟᱲᱜᱮ ᱨᱮ ᱯᱟᱭᱱᱟᱯᱚᱞ ᱡᱚ ᱞᱮᱱᱟ, ᱛᱚ ᱚᱱᱟ ᱜᱮ ᱱᱟᱜ ᱱᱤᱛᱚᱝ ᱡᱩᱥ ᱵᱮᱱᱟᱣ ᱦᱩᱭ ᱟᱠᱟᱱᱟ᱾ ᱟᱨ ᱯᱟᱭᱱᱟᱯᱚᱞ ᱡᱩᱥ ᱵᱮᱱᱟᱣ ᱦᱩᱭ ᱟᱠᱟᱱᱟ᱾ ᱮᱠᱪᱩᱭᱮᱞᱤ ᱟᱞᱮ ᱵᱟᱲᱜᱮ ᱨᱮ ᱯᱟᱭᱱᱟᱯᱚᱞ ᱡᱚ ᱞᱮᱱᱟ, ᱛᱚ ᱚᱱᱟ ᱜᱮ ᱱᱟᱜ ᱱᱤᱛᱚᱝ ᱡᱩᱥ ᱵᱮᱱᱟᱣ ᱦᱩᱭ ᱟᱠᱟᱱᱟ᱾ ᱟᱨ ᱱᱚᱝᱠᱟ ᱦᱚᱸ ᱡᱚᱢ ᱠᱮᱜᱼᱟ ᱞᱮ, ᱜᱮᱫ ᱠᱟᱛᱮ ᱦᱚᱸ ᱟᱹᱰᱤ ᱥᱤᱵᱤᱞ ᱜᱮᱭᱟ᱾ ᱥᱳ ᱱᱚᱣᱟ ᱱᱤᱛᱚᱝ ᱡᱩᱥ ᱵᱮᱱᱟᱣ ᱠᱟᱛᱮ ᱪᱮᱫ ᱞᱮᱠᱟ ᱱᱟᱜ ᱵᱩᱡᱷᱟᱹᱜ ᱠᱟᱱᱟ, ᱪᱚᱞᱚ ᱦᱟᱡᱵᱮᱱᱰ ᱛᱤᱠᱤᱱ ᱱᱟᱜ ᱯᱷᱟᱥᱴ ᱨᱮᱵᱚᱱ ᱧᱩ ᱦᱚᱪᱚ ᱠᱤᱱᱟ᱾ ᱥᱩᱯᱨᱤᱭᱟ ᱠᱚ ᱠᱩᱠᱞᱤ ᱨᱮ, thank you. Thank you. ᱤᱧ ᱢᱮᱱ ᱠᱟᱛᱮ ᱱᱟᱝ thank you. ᱵᱮᱥ ᱵᱩᱡᱷᱟᱹᱜ ᱠᱟᱱᱟ᱾ ᱢᱟᱲᱟᱝ ᱠᱷᱚᱱ ᱜᱮ ᱛᱟᱦᱮᱸ ᱠᱟᱱ ᱜᱮᱭᱟ ᱥᱮ, ᱟᱫᱚ ᱦᱟᱸᱜ, ᱟᱨ ᱱᱚᱣᱟ ᱡᱩᱥ ᱵᱮᱱᱟᱣ ᱨᱮ ᱠᱟᱹᱡ ᱫᱷᱟᱨᱟ ᱪᱤᱱᱤ ᱠᱚᱧ ᱮᱢ ᱧᱚᱜ ᱞᱟᱜᱼᱟ᱾ ᱛᱚ ᱜᱟᱛᱮ ᱠᱚ, ᱱᱤᱛᱚᱝ ᱵᱟᱡᱟᱣᱮᱱ ᱜᱮᱭᱟ 4ᱴᱟ, 4:30 ᱵᱟᱡᱟᱜ ᱠᱟᱱ ᱜᱮᱭᱟ ᱱᱟᱦᱟᱜ᱾ ᱟᱨ ᱛᱮᱦᱮᱧ ᱫᱚ ᱮᱠᱪᱩᱭᱮᱞᱤ ᱵᱟᱞᱮ ᱪᱟᱞᱟᱜ ᱠᱟᱱᱟ᱾ ᱵᱤᱴᱤ ᱡᱟᱦᱟᱸ ᱪᱟᱞᱟᱜ ᱥᱟᱱᱟᱭᱮ ᱠᱟᱱᱟ ᱛᱟᱦᱮᱸ ᱫᱚ ᱟᱡ ᱡᱷᱤ ᱛᱟᱠᱚ ᱴᱷᱮᱱ, ᱮᱱᱮᱡ ᱡᱚᱝ ᱪᱟᱢᱴᱟ ᱢᱟᱢᱚ ᱚᱲᱟᱜ᱾ ᱛᱚ ᱵᱟᱞᱮ ᱪᱟᱞᱟᱣ ᱫᱟᱲᱮᱭᱟᱜ ᱠᱟᱱᱟ ᱛᱮᱦᱮᱧ ᱫᱚ, ᱥᱚᱠᱛᱚ ᱫᱟᱜ ᱦᱤᱡᱩᱜ ᱠᱟᱱᱟ ᱱᱚᱛᱮ ᱠᱷᱚᱱᱟᱜ᱾ ᱮ ᱵᱮ, ᱧᱮᱞ ᱢᱮᱥᱮ ᱪᱮᱫ ᱞᱮᱠᱟ ᱜᱩᱰᱩ ᱜᱩᱰᱩᱭᱮᱫᱼᱟ᱾ ᱮᱨᱳᱯᱞᱮᱱ ᱜᱮ ᱦᱤᱡᱩᱜ ᱠᱟᱱᱟ᱾ ᱫᱟᱜ ᱧᱩᱨ ᱞᱟᱹᱜᱤᱫ ᱱᱟᱜ ᱥᱚᱠᱛᱚ ᱯᱟᱞᱮ ᱚᱱᱠᱟ ᱵᱩᱡᱷᱟᱹᱜ ᱠᱟᱱᱟ᱾ ᱟᱨ ᱱᱚᱛᱮ ᱠᱷᱚᱱᱟᱜ ᱟᱹᱰᱤ ᱥᱚᱠᱛᱚ ᱢᱟᱱᱮ ᱤᱭᱟᱹ ᱫᱟᱜ ᱦᱤᱡᱩᱜ ᱠᱟᱱᱟ᱾ ᱮᱨᱮ, ᱜᱟᱯᱟ ᱥᱮᱛᱟᱜ ᱵᱚᱱ ᱪᱟᱞᱟᱜᱼᱟ᱾ ᱪᱟᱞᱟᱜ ᱟᱹᱧ, ᱪᱟᱞᱟᱜ ᱟᱹᱧ᱾ ᱧᱮᱞ ᱜᱮ ᱫᱟᱜ ᱦᱤᱡᱩᱜᱼᱟ ᱪᱮ ᱵᱟᱝᱟ, ᱜᱩᱲᱜᱩᱲᱤ ᱢᱟ ᱜᱩᱲᱜᱩᱲᱤᱜ ᱜᱮᱭᱟ᱾ ᱫᱟᱜ ᱦᱤᱡᱩᱜ ᱠᱟᱱᱟ ᱪᱮ ᱵᱟᱝ, ᱱᱚᱝᱠᱟ ᱢᱟ ᱫᱤᱱ ᱜᱮ ᱠᱚᱨᱟᱣᱮᱫᱼᱟᱭ ᱜᱩᱲᱜᱩᱲᱤ᱾ ᱛᱚ ᱯᱷᱟᱭᱱᱟᱞᱤ ᱜᱟᱛᱮ ᱠᱚ, ᱯᱩᱨᱟᱹ ᱱᱤᱛᱚᱝ ᱫᱟᱜ ᱧᱩᱨᱩᱜ ᱠᱟᱱᱟ, ᱯᱩᱨᱟᱹ ᱫᱟᱜᱮᱜᱼᱟᱭ᱾ ᱳ ᱢᱟᱭ ᱜᱚᱰ, ᱵᱮᱥ ᱫᱷᱟᱨᱟ ᱨᱮᱭᱟᱲ ᱨᱮᱭᱟᱲ ᱦᱟᱣᱟ ᱠᱚ ᱦᱤᱡᱩᱜ ᱠᱟᱱᱟ ᱱᱤᱛᱚᱝ᱾ ᱟᱨ ᱥᱚᱠᱛᱚ ᱫᱟᱜᱮᱜᱼᱟᱭ, ᱧᱮᱞ ᱫᱟᱲᱮᱭᱟᱜ ᱠᱟᱱᱟ ᱯᱮ᱾ 2-3 ᱜᱷᱚᱱᱴᱟ ᱜᱟᱱ ᱫᱟᱜ ᱠᱷᱟᱱᱮ ᱱᱚᱝᱠᱟ ᱜᱮ ᱥᱚᱠᱛᱚ ᱫᱷᱟᱨᱟ, ᱮᱱᱠᱷᱟᱱ ᱫᱚ ᱯᱩᱨᱟᱹ ᱵᱮᱥ ᱢᱟᱱᱮ ᱵᱩᱡᱷᱟᱹᱜᱼᱟ᱾ ᱟᱨ ᱡᱩᱫᱤ ᱠᱟᱹᱴᱤᱡ ᱠᱟᱹᱴᱤᱡ ᱫᱟᱜ ᱛᱮᱠᱷᱟᱱ ᱟᱨᱚ ᱵᱟᱯᱷᱚ ᱞᱮᱠᱟ ᱜᱮ ᱨᱟᱠᱟᱵᱼᱟ᱾ ᱦᱮᱸ, ᱦᱚᱸ, ᱫᱟᱜ ᱧᱩᱨᱮᱜᱼᱟᱭ᱾ ᱟᱨ ᱟᱞᱮ ᱨᱮᱱ ᱪᱟᱞᱟᱣ ᱠᱟᱱᱟ ᱠᱚ ᱛᱟᱞᱮ, ᱥᱮᱸᱫᱽᱨᱟ ᱠᱚ ᱪᱟᱞᱟᱣ ᱠᱟᱱᱟ ᱛᱟᱞᱮ, ᱟᱨ ᱫᱟᱜ ᱡᱟᱹᱯᱩᱫ᱾ ᱟᱨ ᱚᱱᱠᱟ ᱦᱚᱸᱠᱚ ᱢᱮᱱᱟ ᱦᱚᱲ ᱠᱚ, ᱢᱟᱱᱮ ᱥᱮᱸᱫᱽᱨᱟ ᱨᱮᱫᱚ ᱫᱟᱜ ᱫᱚ ᱧᱩᱨ ᱧᱚᱜ ᱜᱮᱭᱟ ᱱᱟᱥᱮᱱᱟᱜ ᱨᱮᱦᱚᱸ᱾ ᱛᱚ ᱯᱷᱟᱭᱱᱟᱞᱤ ᱱᱚᱜᱼᱚᱭ ᱧᱩᱨ ᱠᱮᱫ ᱜᱮᱭᱟᱭ ᱛᱮᱦᱮᱧ ᱫᱟᱜ ᱱᱤᱛᱚᱝ᱾ ᱟᱨ ᱵᱤᱴᱤ ᱟᱹᱲᱤᱥ ᱟᱠᱟᱱᱟᱭ ᱥᱚᱠᱛᱚ, ᱦᱟᱸᱰᱮ ᱫᱩᱲᱩᱵ ᱟᱠᱟᱱᱟᱭ ᱥᱳᱯᱷᱟ ᱥᱮᱴ ᱨᱮ, ᱟᱨ ᱚᱠᱟ ᱥᱮᱫ ᱦᱚᱸ ᱵᱟᱭ ᱞᱟᱲᱟᱜ ᱠᱟᱱᱟ ᱨᱟᱹᱜᱤ ᱛᱮ᱾ ᱟᱨ ᱫᱟᱜᱮᱜᱼᱟᱭ ᱥᱮ ᱱᱚᱝᱠᱟ, ᱮᱱᱠᱷᱟᱱ ᱫᱚ ᱵᱟᱞᱮ ᱪᱟᱞᱟᱣ ᱫᱟᱲᱮᱭᱟᱫᱟ᱾ ᱟᱨ ᱜᱟᱯᱟ ᱱᱟᱦᱟᱜ ᱞᱮ ᱪᱟᱞᱟᱜᱼᱟ᱾ ᱛᱚ ᱜᱟᱯᱟ ᱵᱞᱚᱜ ᱵᱷᱤᱰᱤᱭᱳ ᱨᱮ ᱛᱟᱵᱚᱱ ᱦᱟᱸᱜ ᱧᱮᱞ ᱯᱮ, ᱟᱨ ᱪᱮᱫ ᱠᱚ ᱱᱟᱦᱟᱜ ᱚᱠᱟ ᱥᱮᱫ ᱠᱚᱞᱮ ᱪᱟᱞᱟᱜ ᱠᱟᱱᱟ ᱜᱟᱯᱟ᱾ ᱛᱚ ᱜᱟᱛᱮ ᱠᱚ, ᱱᱤᱛᱚᱝ ᱯᱩᱨᱟᱹ ᱥᱚᱠᱛᱚ ᱫᱟᱜᱮᱜᱼᱟᱭ, ᱟᱨ ᱱᱤᱛᱚᱝ ᱦᱚᱯᱚᱱ ᱵᱤᱴᱤ ᱱᱚᱰᱮ ᱜᱤᱛᱤᱡ ᱴᱷᱤᱠ ᱠᱟᱛᱮ ᱱᱮᱞ ᱯᱟᱞᱤᱥ ᱤᱧ ᱞᱟᱜᱟᱣᱮ ᱠᱟᱱᱟ, ᱟᱨ ᱛᱤ ᱨᱮᱫᱚᱧ ᱞᱟᱜᱟᱣ ᱪᱟᱵᱟ ᱦᱩᱭ ᱟᱠᱟᱫᱮᱭᱟ, ᱟᱨ ᱡᱟᱸᱜᱟ ᱨᱮ ᱱᱤᱛᱚᱝ ᱞᱟᱜᱟᱣ ᱦᱩᱭᱩᱜ ᱠᱟᱱᱟ᱾ ᱢᱟ ᱛᱚᱵᱮ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱟᱹᱞᱤᱧᱟᱜ ᱵᱞᱚᱜ ᱵᱷᱤᱰᱤᱭᱳ ᱧᱮᱞ ᱞᱟᱹᱜᱤᱫ ᱛᱮ ᱟᱹᱞᱤᱧᱟᱜ ᱪᱮᱱᱮᱞ ᱛᱟᱹᱞᱤᱧ ᱥᱟᱵᱥᱠᱨᱟᱭᱤᱵ ᱯᱮ ᱟᱨ ᱠᱚᱢᱮᱱᱴ ᱠᱟᱛᱮ ᱞᱟᱹᱭ ᱟᱹᱞᱤᱧ ᱯᱮ ᱟᱹᱞᱤᱧᱟᱜ ᱵᱞᱚᱜ ᱵᱷᱤᱰᱤᱭᱳ ᱪᱮᱫ ᱞᱮᱠᱟ ᱯᱮ ᱵᱩᱡᱷᱟᱹᱣᱮᱜᱼᱟ ᱟᱨ ᱥᱮᱭᱟᱨ ᱯᱮ ᱛᱟᱹᱞᱤᱧ᱾ ᱟᱨ ᱤᱱᱟᱹ ᱫᱚ ᱟᱨᱦᱚᱸ ᱱᱚᱝᱠᱟ ᱜᱮ ᱱᱟᱣᱟ ᱱᱟᱣᱟ ᱱᱟᱯᱟᱭ ᱱᱟᱯᱟᱭ ᱵᱞᱚᱜ ᱵᱷᱤᱰᱤᱭᱳ ᱟᱯᱮ ᱞᱟᱹᱜᱤᱫ ᱤᱧ ᱟᱹᱜᱩ ᱟᱯᱮᱭᱟ᱾ ᱛᱚ ᱛᱮᱦᱮᱧ ᱞᱟᱹᱜᱤᱫ ᱛᱮ ᱡᱚᱛᱚ ᱠᱚᱜᱮ ᱵᱟᱭ ᱵᱟᱭ, ᱡᱚᱦᱟᱨ ᱜᱮ᱾